ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱪᱷᱚᱛᱚᱨᱯᱚᱛᱤ ᱠᱤᱥᱠᱩᱨᱟᱡᱽ ᱜᱟᱭᱟᱱ ᱞᱟᱹᱭᱛᱮ ᱯᱟᱥᱱᱟᱣ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱪᱷᱚᱛᱚᱨᱯᱚᱛᱤ ᱠᱤᱥᱠᱩᱨᱟᱡᱽ ᱜᱟᱭᱟᱱ ᱞᱟᱹᱭᱛᱮ ᱯᱟᱥᱱᱟᱣ ᱛᱮ ᱜᱟᱞᱚᱪ ᱢᱮ᱾ ᱛᱮᱞᱟ, ᱥᱮᱨᱮᱧ ᱛᱟᱞᱟᱛᱮ ᱚᱞᱟᱜ ᱢᱤᱫᱴᱟᱝ ᱟᱞᱟᱫᱟ ᱠᱷᱮᱞᱳᱸᱰ ᱠᱟᱱᱟ ᱱᱚᱣᱟ ᱫᱚ᱾ ᱠᱟᱹᱦᱱᱤ ᱞᱮᱠᱟᱛᱮ ᱡᱟᱦᱟᱸ ᱩᱫᱩᱜ ᱟᱠᱟᱱ, ᱚᱱᱟ ᱫᱚ ᱱᱚᱝᱠᱟ᱾ ᱢᱟᱰᱮ ᱨᱟᱭ ᱨᱤᱱ ᱴᱩᱰᱩ ᱨᱩᱥᱤᱠᱟ ᱠᱚᱲᱟ ᱠᱚ ᱪᱟᱢᱯᱟᱜᱟᱲ ᱠᱷᱚᱱ ᱥᱮᱱᱚᱜ ᱟᱠᱚ ᱪᱟᱹᱭᱛᱮ ᱟᱨ ᱵᱮᱥᱨᱟ ᱪᱷᱮᱸᱰᱟ ᱥᱟᱶ ᱠᱚ ᱮᱱᱮᱡᱼᱟ᱾ ᱥᱮᱫᱟᱭ ᱡᱩᱜᱽ ᱨᱮ ᱱᱚᱣᱟ ᱠᱷᱟᱹᱛᱤᱨ ᱴᱩᱰᱩ ᱵᱮᱥᱨᱟ ᱠᱚ ᱢᱩᱫᱽᱨᱮ ᱱᱮᱭᱟᱣ ᱮᱯᱨᱟᱲ ᱦᱩᱭ ᱞᱮᱱᱟ᱾ ᱚᱱᱠᱟᱱ ᱠᱤᱥᱠᱩ ᱠᱚᱲᱟ ᱢᱟᱨᱰᱤ ᱠᱚᱨᱤᱱ ᱥᱟᱫᱚᱢᱮ ᱟᱹᱛᱠᱤᱨ ᱞᱮᱫᱮ ᱠᱷᱟᱹᱛᱤᱨ ᱢᱟᱨᱰᱤ ᱠᱤᱥᱠᱩ ᱠᱚ ᱵᱷᱤᱛᱤᱨ ᱨᱮ ᱢᱟᱯᱟᱜ ᱜᱚᱯᱚᱡ ᱦᱩᱭ ᱞᱮᱱᱟ᱾ ᱚᱱᱟ ᱜᱷᱚᱴᱚᱱ ᱦᱩᱭ ᱞᱮᱱ ᱡᱚᱦᱚᱜ ᱠᱤᱥᱠᱩ ᱠᱚ ᱨᱟᱯᱟᱡᱽ ᱠᱚ ᱛᱟᱦᱮᱸ ᱠᱟᱱᱟ ᱟᱨ ᱟᱠᱚᱣᱟᱜ ᱛᱟᱹᱨᱤ ᱨᱮ ᱛᱟᱦᱮᱸ ᱠᱟᱱᱟ ᱫᱤᱥᱚᱢ ᱫᱚ᱾ ᱚᱱᱟ ᱢᱤᱫᱴᱟᱝ ᱧᱩᱛᱩᱢ ᱠᱷᱚᱛ ᱠᱟᱱᱟ ᱥᱟᱱᱛᱟᱲᱟᱜ, ᱡᱟᱦᱟᱸ ᱨᱮ ᱦᱮᱢᱵᱨᱚᱢ ᱠᱚ ᱠᱟᱹᱨᱡᱤ ᱠᱚ ᱛᱟᱦᱮᱸ ᱠᱟᱱᱟ, ᱢᱩᱨᱢᱩ ᱴᱷᱟᱹᱠᱩᱨ, ᱦᱟᱸᱥᱫᱟ ᱯᱩᱨᱩᱫᱷᱩᱞ ᱟᱨ ᱥᱚᱨᱮᱱ ᱥᱤᱯᱟᱹᱦᱤ᱾ ᱨᱟᱡᱽ ᱫᱚᱨᱵᱟᱨ ᱨᱮᱫᱚ ᱱᱩᱠᱩ ᱜᱮ ᱵᱩᱜᱤ ᱵᱟᱹᱲᱤᱡ ᱜᱟᱞ ᱠᱟᱛᱮ ᱫᱤᱥᱚᱢ ᱠᱚ ᱪᱟᱞᱟᱣ ᱞᱮᱫᱟ᱾ ᱱᱚᱣᱟ ᱠᱷᱮᱞᱳᱸᱰ ᱚᱞ ᱞᱮᱫ ᱡᱚᱦᱚᱜ ᱵᱷᱟᱨᱚᱛ ᱫᱤᱥᱚᱢ ᱨᱮ ᱨᱟᱡᱽ ᱟᱹᱨᱤ ᱫᱚ ᱵᱟᱧᱪᱟᱣ ᱛᱟᱦᱮᱸ ᱠᱟᱱ ᱜᱮᱭᱟ, ᱤᱠᱷᱟᱹᱱ ᱟᱵᱚᱣᱟᱜ ᱫᱚ ᱚᱱᱠᱟᱱ ᱚᱠᱛᱚ ᱚᱱᱟ ᱞᱟᱦᱟᱨᱮ ᱢᱩᱪᱟᱹᱫ ᱠᱟᱛᱮ ᱚᱱᱟ ᱠᱷᱚᱸᱫ ᱦᱚᱸ ᱤᱲᱤᱡᱚᱜ ᱠᱟᱱ ᱛᱟᱦᱮᱸᱫ᱾ ᱚᱱᱟ ᱨᱮᱭᱟᱝ ᱚᱡᱮ ᱢᱟ ᱛᱟᱦᱮᱸ ᱠᱟᱱᱟ ᱟᱹᱰᱤ ᱜᱟᱱ ᱜᱮ, ᱡᱮᱢᱚᱱ ᱵᱟᱦᱨᱮ ᱨᱤᱱ ᱛᱟᱛᱟᱲᱟᱢ ᱜᱚᱢ ᱠᱚᱣᱟᱜ ᱩᱛᱯᱟᱛ ᱟᱨ ᱢᱩᱫᱽᱨᱮ ᱡᱩᱢᱤᱫ ᱵᱟᱝ ᱛᱟᱦᱮᱱ, ᱚᱠᱛᱚ ᱯᱟᱸᱡᱟ ᱠᱟᱛᱮ ᱟᱵᱚ ᱵᱟᱝ ᱫᱟᱲᱮ ᱟᱨ ᱞᱟᱹᱠᱛᱤ ᱤᱫᱤ ᱠᱟᱛᱮ ᱱᱚᱣᱟ ᱦᱟᱹᱛᱭᱟᱹᱨ ᱠᱚ ᱵᱟᱝ ᱦᱟᱛᱟᱣ ᱫᱟᱲᱮ᱾ ᱪᱟᱢᱯᱟ ᱨᱤᱱ ᱪᱷᱚᱛᱚᱨᱯᱚᱛᱤ ᱠᱤᱥᱠᱩ ᱨᱟᱡᱽ ᱦᱟᱲᱟᱢᱮᱱ ᱠᱷᱟᱱᱮ ᱥᱮᱱ ᱟᱠᱟᱱᱟᱭ ᱵᱤᱨ ᱛᱮ ᱛᱩᱯᱤᱥ ᱞᱟᱹᱜᱤᱫ᱾ ᱦᱚᱯᱚᱱ ᱵᱟᱹᱵᱩᱨᱟᱭ ᱪᱷᱚᱛᱚᱨᱯᱚᱛᱤ ᱜᱟᱹᱫᱤ ᱨᱮ ᱫᱩᱲᱩᱵ ᱞᱟᱹᱜᱤᱫ ᱦᱚᱨᱚᱵᱚᱨᱚ ᱠᱟᱱ ᱛᱟᱦᱮᱸᱫ ᱮ ᱟᱨ ᱟᱯᱟᱛᱟᱜ ᱞᱚᱜᱚᱱ ᱜᱩᱡᱩᱜ ᱮ ᱩᱭᱦᱟᱹᱨ ᱞᱮᱫᱼᱟ᱾ ᱠᱷᱟᱸᱰᱮᱨᱟᱭ ᱥᱟᱶ ᱵᱟᱹᱵᱩᱨᱟᱭ ᱞᱟᱹᱠᱛᱤ ᱠᱟᱱ ᱛᱟᱦᱮᱸᱫ ᱮ ᱦᱚᱲ ᱠᱚ ᱢᱟᱹᱱ ᱟᱭᱢᱟ ᱢᱮᱱᱛᱮ᱾ ᱱᱚᱛᱮ ᱪᱷᱚᱛᱚᱨᱯᱚᱛᱤ ᱜᱟᱹᱫᱤ ᱨᱮ ᱫᱩᱲᱩᱵ ᱞᱟᱹᱜᱤᱫ ᱟᱡᱟᱜ ᱚᱠᱟ ᱵᱩᱜᱤ ᱜᱩᱱ ᱜᱮ ᱵᱟᱭ ᱥᱚᱫᱚᱨ ᱟᱠᱟᱫᱟ᱾ ᱟᱹᱛᱷᱟᱹᱣᱲᱤᱭᱟᱜ ᱵᱩᱞ ᱵᱷᱩᱛᱟᱹᱲ ᱠᱟᱛᱮ ᱢᱚᱱ ᱪᱟᱝ ᱟᱠᱟᱱ ᱠᱷᱟᱱ ᱮᱴᱟᱜ ᱦᱚᱲᱤᱡ ᱮᱨᱟ ᱦᱚᱸ ᱡᱳᱨ ᱡᱚᱵᱚᱨ ᱟᱹᱜᱩ ᱠᱟᱛᱮ ᱨᱟᱱᱤᱭᱮᱫ ᱟᱡᱟᱜ ᱦᱚᱠ ᱢᱮᱱᱛᱮᱭ ᱩᱭᱦᱟᱹᱨ ᱟᱠᱟᱫᱟ᱾ ᱪᱟᱹᱭᱜᱟᱲ ᱵᱷᱮᱜᱟᱨ ᱠᱟᱛᱮ ᱚᱸᱰᱮ ᱵᱤᱨ ᱵᱤᱠᱨᱚᱢ ᱠᱚ ᱨᱟᱡᱽ ᱠᱮᱫᱮ ᱨᱮᱦᱚᱸ, ᱥᱤᱢᱟᱹ ᱠᱚ ᱛᱟᱞᱩᱠ ᱟᱹᱪᱩᱨ ᱠᱮᱫ ᱨᱮᱦᱚᱸ, ᱫᱩᱜᱽᱫᱟᱹ, ᱨᱟᱦᱮᱲ, ᱪᱟᱹᱨᱟᱹᱭ, ᱢᱟᱰᱮᱨᱟᱭ ᱠᱚ ᱪᱟᱢᱯᱟ ᱠᱷᱚᱱ ᱥᱟᱦᱟ ᱠᱟᱛᱮ ᱪᱟᱹᱭ ᱨᱮ ᱟᱞᱟᱜᱽ ᱫᱤᱥᱚᱢ ᱵᱮᱱᱟᱣᱮᱱ ᱨᱮᱦᱚᱸ, ᱚᱱᱟ ᱞᱟᱹᱜᱤᱫ ᱛᱮ ᱥᱤᱠᱤᱲ ᱵᱷᱟᱵᱽ ᱵᱟᱝ ᱦᱮᱡ ᱟᱠᱟᱱᱟ ᱵᱟᱹᱵᱩᱨᱟᱭ ᱵᱤᱪᱠᱚᱢ ᱵᱤᱨ ᱵᱤᱠᱨᱚᱢ ᱮᱨᱟ᱾ ᱚᱱᱠᱟᱱ ᱚᱠᱛᱚ ᱨᱮ ᱟᱹᱛᱠᱤᱨ ᱟᱹᱜᱩ ᱟᱠᱟᱫᱮᱭᱟᱭ, ᱡᱟᱦᱟᱸ ᱛᱤᱱ ᱨᱮ ᱵᱤᱨ ᱵᱤᱠᱨᱚᱢ ᱥᱮᱸᱫᱽᱨᱟ ᱛᱮᱭ ᱥᱮᱱ ᱟᱠᱟᱱᱟ᱾ ᱚᱱᱟ ᱠᱟᱛᱷᱟ ᱥᱮᱸᱫᱽᱨᱟ ᱠᱷᱚᱱ ᱦᱮᱡ ᱠᱟᱛᱮ ᱵᱟᱰᱟᱭ ᱠᱮᱫ ᱠᱷᱟᱱᱮ ᱵᱤᱨ ᱵᱤᱠᱨᱚᱢᱮ ᱛᱟᱲᱜᱚᱢ ᱟᱠᱟᱫᱼᱟ᱾ ᱪᱟᱢᱯᱟ᱾ ᱵᱟᱹᱵᱩ ᱨᱟᱭᱮ ᱧᱤᱨ ᱟᱠᱟᱱᱟ ᱡᱤᱣᱤ ᱵᱟᱧᱪᱟᱣ ᱠᱟᱛᱮ᱾ ᱱᱟᱹᱭᱦᱟᱹᱨ ᱥᱟᱶ ᱵᱩᱜᱤ ᱥᱟᱹᱜᱟᱹᱭ ᱵᱟᱝ ᱫᱚᱦᱚ ᱠᱟᱛᱮ ᱥᱟᱫᱚᱢ ᱛᱟᱠᱚᱭ ᱟᱹᱛᱠᱤᱨ ᱟᱠᱟᱫᱮᱭᱟ᱾ ᱮᱱᱠᱷᱟᱱ ᱚᱱᱟ ᱥᱤᱠᱤᱲ ᱫᱚ ᱪᱟᱹᱭ ᱫᱤᱥᱚᱢ ᱪᱟᱢᱯᱟ ᱫᱤᱥᱚᱢ ᱞᱟᱹᱲᱦᱟᱹᱭ ᱨᱮ ᱵᱚᱫᱚᱞ ᱟᱠᱟᱱᱟ᱾ ᱠᱤᱥᱠᱩ ᱯᱟᱦᱴᱟ ᱨᱮ ᱢᱟᱱᱰᱮᱨᱟᱭ ᱴᱩᱰᱩ ᱥᱟᱱᱰᱤ ᱟᱨ ᱪᱟᱹᱭ ᱨᱤᱱ ᱵᱟᱫᱚᱢ ᱨᱟᱡᱽ ᱯᱟᱦᱴᱟ ᱨᱮ ᱢᱟᱹᱨᱰᱤ ᱠᱤᱥᱟᱹᱬ ᱟᱨ ᱵᱮᱥᱨᱟ ᱛᱤᱞᱟᱹᱭ ᱴᱟᱺᱰᱤ ᱨᱮᱭᱟᱜ ᱚᱱᱟ ᱞᱟᱹᱲᱦᱟᱹᱭ ᱢᱩᱪᱟᱹᱫ ᱟᱠᱟᱱᱟ, ᱛᱚᱵᱮ ᱡᱤᱣᱤ ᱵᱟᱧᱪᱟᱣ ᱠᱟᱛᱮ ᱫᱚ ᱚᱠᱚᱭ ᱦᱚᱸ ᱵᱟᱠᱚ ᱨᱩᱣᱟᱹᱲ ᱟᱠᱟᱱᱟ᱾ ᱱᱚᱣᱟ ᱠᱟᱹᱦᱱᱤ ᱛᱟᱞᱟᱛᱮ ᱥᱟᱶᱛᱟ ᱨᱮᱭᱟᱜ ᱛᱤᱱᱟᱹᱜ ᱜᱟᱱ ᱪᱷᱟᱯ ᱟᱹᱰᱤ ᱱᱟᱯᱟᱭ ᱛᱮ ᱩᱫᱩᱜ ᱟᱠᱟᱱᱟ᱾ ᱟᱹᱛᱩ ᱟᱹᱛᱩ ᱨᱮᱭᱟᱜ ᱢᱟᱹᱡᱷᱤ ᱢᱟᱯᱟᱡᱤ ᱠᱟᱛᱷᱟ, ᱜᱚᱰᱮᱛ ᱦᱚᱛᱮᱛᱮ ᱠᱟᱛᱷᱟ, ᱟᱱᱟᱱᱤᱭᱟᱹ ᱮᱢᱟᱱ᱾ ᱚᱱᱠᱟ ᱜᱮ ᱵᱟᱯᱞᱟ ᱨᱮ ᱢᱤᱫ ᱥᱩᱦᱤ ᱜᱤᱨᱟᱹ ᱠᱟᱛᱷᱟ ᱠᱷᱮᱞᱳᱰ ᱨᱮ ᱢᱮᱱ ᱟᱠᱟᱱᱟ᱾ ᱚᱱᱟ ᱫᱚ ᱠᱚᱲᱟ ᱯᱟᱦᱴᱟ ᱠᱷᱚᱱ ᱠᱩᱲᱤ ᱴᱷᱮᱱ ᱟᱨ ᱠᱩᱲᱤ ᱯᱟᱦᱴᱟ ᱠᱷᱚᱱ ᱠᱚᱲᱟ ᱴᱷᱮᱱ ᱵᱷᱮᱡᱟᱜᱼᱟ᱾ ᱪᱷᱚᱛᱚᱨᱯᱚᱛᱤ ᱠᱤᱥᱠᱩᱨᱟᱡᱽ ᱠᱷᱮᱞᱳᱰ ᱨᱮ ᱟᱹᱰᱤ ᱜᱟᱱ ᱡᱤᱱᱤᱥ ᱵᱟᱰᱟᱭ ᱞᱮᱠᱟᱱᱟᱜ ᱢᱮᱱᱟᱜᱼᱟ᱾ 66 ᱜᱚᱴᱮᱡ ᱥᱮᱨᱮᱧ ᱛᱟᱞᱟᱛᱮ ᱚᱱᱟ ᱫᱚ ᱟᱹᱰᱤ ᱵᱷᱟᱹᱜᱤ ᱞᱟᱹᱭ ᱟᱠᱟᱱᱟ᱾ ᱟᱵᱚᱣᱟᱜ ᱠᱟᱞᱪᱟᱨ ᱟᱨ ᱥᱟᱶᱛᱟ ᱨᱮᱭᱟᱜ ᱟᱹᱜᱤᱢ ᱟᱱᱟ ᱠᱚ ᱱᱟᱯᱟᱭ ᱛᱮ ᱜᱟᱵᱟᱱ ᱟᱠᱟᱱᱟ᱾ ᱚᱱᱟ ᱠᱚ ᱯᱟᱲᱦᱟᱣ ᱞᱮᱠᱷᱟᱱ ᱥᱟᱶᱛᱟ ᱥᱮᱨᱣᱟ ᱠᱚ ᱟᱞᱜᱟᱛᱮ ᱢᱤᱫ ᱦᱚᱲᱮ ᱵᱟᱰᱟᱭ ᱧᱟᱢ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾